ᱛᱮᱦᱮᱧᱟᱜ ᱦᱩᱫᱤᱥ᱾ ᱢᱟᱱᱣᱟ ᱫᱚ ᱪᱮᱫ ᱦᱩᱫᱤᱥ ᱛᱮ ᱡᱟᱹᱵᱩᱱᱚᱜ ᱠᱟᱱᱟ? ᱚᱲᱟᱜ ᱡᱩᱛ ᱟᱨ ᱚᱱᱟ ᱟᱹᱣᱨᱤ ᱥᱟᱹᱛᱟᱹᱜ ᱨᱮᱜᱮ ᱦᱩᱫᱤᱥᱟ, ᱪᱤᱠᱟᱹᱛᱤᱧ ᱥᱟᱹᱲᱤᱢᱟᱜᱼᱟ? ᱯᱚᱭᱥᱟ ᱚᱠᱟᱨᱮᱧ ᱧᱟᱢᱟ? ᱪᱮᱫ ᱜᱩᱱᱤᱧ ᱯᱚᱭᱥᱟᱭᱟ? ᱜᱟᱯᱟ ᱪᱮᱫ ᱤᱧ ᱠᱟᱹᱢᱤᱭᱟ? ᱟᱨᱦᱚᱸ ᱚᱱᱟ ᱠᱚ ᱦᱩᱫᱤᱥ ᱚᱠᱛᱮ ᱨᱮᱜᱮ ᱯᱷᱳᱱ ᱦᱤᱡᱩᱜᱼᱟ᱾ ᱯᱷᱳᱱ ᱨᱮ ᱜᱟᱞᱢᱟᱨᱟᱣ ᱛᱮᱜᱮ ᱦᱟᱱᱟ ᱱᱟᱣᱟ ᱠᱟᱛᱷᱟ ᱠᱚ ᱞᱟᱹᱭᱟᱫ ᱢᱮᱭᱟ᱾ ᱟᱨᱦᱚᱸ ᱵᱚᱦᱚᱜ ᱨᱮᱭᱟᱜ ᱦᱩᱫᱤᱥ ᱠᱚᱫᱚ ᱰᱷᱮᱨ ᱮᱱᱟ᱾ ᱯᱷᱮᱨ ᱧᱤᱫᱟᱹ ᱧᱤᱫᱟᱹ ᱢᱤᱫ ᱜᱷᱟᱹᱲᱤ ᱴᱤᱵᱷᱤ ᱧᱮᱞ ᱠᱟᱛᱮ ᱢᱚᱱᱳᱨᱚᱧᱡᱚᱱ ᱞᱮᱠᱟᱢ ᱟᱹᱭᱠᱟᱹᱣᱟ᱾ ᱟᱨᱦᱚᱸ ᱟᱫᱷᱟ ᱧᱤᱫᱟᱹ ᱠᱷᱚᱱ ᱜᱟᱯᱟ ᱞᱟᱹᱜᱤᱫ ᱢᱟᱱᱣᱟ ᱫᱚᱭ ᱜᱩᱱᱤ ᱵᱷᱟᱹᱵᱤᱜ ᱠᱟᱱᱟ᱾ ᱢᱟᱱᱣᱟᱣᱟᱜ ᱡᱤᱱᱫᱟᱹᱜᱤ ᱫᱚ ᱱᱚᱣᱟ ᱠᱚ ᱦᱩᱫᱤᱥ ᱛᱮᱜᱮ ᱪᱟᱹᱵᱩᱱᱚᱜ ᱠᱟᱱᱟ᱾ ᱟᱢ ᱢᱚᱛᱚ ᱨᱮ ᱫᱩᱲᱩᱵ ᱠᱟᱛᱮ ᱦᱩᱫᱤᱥ ᱠᱷᱟᱱ ᱵᱚᱦᱚᱜ ᱫᱚ ᱟᱨ ᱛᱮᱫ ᱜᱮ ᱵᱟᱹᱲᱤᱡᱚᱜᱼᱟ᱾ ᱟᱢᱟᱜ ᱢᱚᱱ ᱨᱮᱭᱟᱜ ᱫᱟᱹᱱᱫᱤ ᱥᱮ ᱡᱟᱞᱟ ᱥᱮ ᱡᱚᱧᱡᱟᱞ ᱥᱮ ᱦᱩᱫᱤᱥ ᱪᱤᱱᱛᱟᱹ, ᱜᱩᱱᱤ ᱵᱷᱟᱹᱵᱤ, ᱡᱚᱛᱚ ᱦᱟᱢᱟᱞ ᱵᱚᱡᱷᱟ ᱛᱟᱢ ᱫᱚ ᱡᱤᱣᱮᱫ ᱤᱥᱚᱨ ᱡᱤᱢᱟᱹ ᱪᱟᱵᱟᱣᱟᱭ ᱢᱮ᱾ ᱩᱱᱤ ᱜᱮ ᱟᱢ ᱞᱟᱹᱜᱤᱫ ᱮ ᱫᱟᱱᱫᱚᱜᱼᱟ ᱟᱨ ᱥᱟᱱᱟᱢ ᱞᱮᱠᱟᱱ ᱦᱟᱢᱟᱞ ᱵᱚᱡᱷᱟ ᱠᱷᱚᱱᱮ ᱨᱟᱣᱟᱞ ᱢᱮᱭᱟ ᱟᱨ ᱟᱢ ᱢᱤᱫᱴᱮᱱ ᱵᱷᱟᱹᱜᱤ ᱥᱟᱹᱦᱱᱟᱹᱥ ᱛᱮ ᱡᱤᱣᱮᱫ ᱡᱚᱝ ᱢᱮ᱾